ᱛᱮᱦᱮᱧ ᱫᱚ ᱥᱮᱪᱮᱫ ᱟᱠᱷᱲᱟ ᱨᱮᱵᱚᱱ ᱵᱟᱲᱟᱭ ᱡᱚᱝᱟ ᱥᱟᱱᱛᱟᱲᱤ ᱥᱟᱶᱦᱮᱫ ᱨᱮᱱᱟᱜ ᱢᱮᱱ ᱠᱟᱛᱷᱟ ᱟᱨ ᱵᱷᱮᱱᱛᱟ ᱠᱟᱛᱷᱟ ᱫᱚ ᱪᱮᱫ ᱠᱟᱱᱟ ᱟᱨ ᱚᱱᱟ ᱥᱟᱶᱛᱮ ᱱᱚᱣᱟ ᱠᱤᱱ ᱨᱮᱱᱟᱜ ᱫᱟᱹᱭᱠᱟᱹ ᱠᱚ᱾ ᱵᱷᱮᱱᱛᱟ ᱠᱟᱛᱷᱟ᱾ ᱵᱷᱮᱱᱛᱟ ᱠᱟᱛᱷᱟ ᱫᱚ ᱪᱮᱫ ᱠᱟᱱᱟ? ᱡᱟᱦᱟᱸ ᱠᱟᱛᱷᱟ ᱠᱚ ᱥᱚᱡᱷᱮ ᱥᱟᱯᱴᱟ ᱵᱟᱝ ᱞᱟᱹᱭ ᱠᱟᱛᱮᱫ ᱯᱟᱹᱨᱥᱤ ᱛᱮ ᱨᱚᱲᱚᱜᱚᱜᱼᱟ, ᱡᱟᱦᱟᱸ ᱨᱮᱱᱟᱜ ᱢᱮᱱᱮᱫ ᱫᱚ ᱵᱷᱮᱱᱛᱟ ᱨᱤ ᱨᱮ ᱛᱟᱦᱮᱱᱟ, ᱚᱱᱟ ᱠᱟᱛᱷᱟ ᱠᱚᱜᱮ ᱵᱷᱮᱱᱛᱟ ᱠᱟᱛᱷᱟ ᱠᱚ ᱢᱮᱛᱟᱜ ᱠᱟᱱᱟ᱾ ᱡᱮᱞᱮᱠᱟ ᱵᱚᱱ ᱧᱮᱞ ᱫᱟᱲᱮᱭᱟᱜᱼᱟ, ᱱᱟᱹᱲᱤ ᱡᱚᱴᱮᱫ ᱠᱮᱫᱮ᱾ ᱱᱚᱣᱟ ᱨᱮᱱᱟᱜ ᱵᱷᱮᱱᱛᱟ ᱠᱟᱛᱷᱟ ᱫᱚ ᱦᱩᱭᱩᱜᱼᱟ ᱰᱤᱸᱜᱚᱨ᱾ ᱡᱤᱞᱤᱧ ᱪᱟᱭᱞᱚᱢ᱾ ᱱᱚᱣᱟ ᱨᱮᱱᱟᱜ ᱵᱷᱮᱱᱛᱟ ᱠᱟᱛᱷᱟ ᱫᱚ ᱦᱩᱭᱩᱜᱼᱟ ᱰᱟᱝᱨᱟ᱾ ᱱᱚᱣᱟ ᱵᱷᱮᱱᱛᱟ ᱠᱟᱛᱷᱟ ᱠᱚᱫᱚ ᱚᱠᱟ ᱠᱷᱚᱱ ᱨᱚᱨᱚᱲ ᱮᱦᱚᱵ ᱟᱠᱟᱱᱟ, ᱚᱱᱟ ᱫᱚ ᱚᱦᱚᱵᱚᱱ ᱞᱟᱹᱭ ᱠᱮᱭᱟ᱾ ᱛᱚᱵᱮ ᱵᱷᱮᱱᱛᱟ ᱠᱟᱛᱷᱟ ᱡᱟᱦᱟᱸ ᱯᱟᱹᱨᱤᱥ ᱨᱮ ᱡᱮ ᱦᱤᱞᱳᱜ ᱠᱷᱚᱱ ᱨᱚᱨᱚᱲ ᱮᱦᱚᱵ ᱟᱠᱟᱱᱟ, ᱵᱟᱰᱟᱭ ᱢᱮ, ᱩᱱ ᱠᱷᱚᱱ ᱜᱮ ᱚᱱᱟ ᱯᱟᱹᱨᱥᱤ ᱩᱛᱱᱟᱹᱣ ᱰᱟᱦᱟᱨ ᱨᱮ ᱛᱚᱨᱟᱣ ᱨᱟᱠᱟᱵ ᱟᱠᱟᱱᱟ᱾ ᱚᱱᱟᱛᱮ ᱵᱷᱮᱱᱛᱟ ᱠᱟᱛᱷᱟ ᱫᱚ ᱦᱩᱭᱩᱜ ᱠᱟᱱᱟ ᱯᱟᱹᱨᱥᱤ ᱨᱮᱱᱟᱜ ᱡᱤᱣᱤ᱾ ᱡᱟᱦᱟᱸ ᱯᱟᱹᱨᱥᱤ ᱨᱮ ᱟᱹᱰᱤ ᱡᱟᱹᱥᱛᱤ ᱵᱷᱮᱱᱛᱟ ᱠᱟᱛᱷᱟ ᱛᱟᱦᱮᱱᱟ, ᱚᱱᱟ ᱯᱟᱹᱨᱥᱤ ᱫᱚ ᱩᱱᱟᱹᱜ ᱜᱮ ᱠᱮᱴᱮᱡ ᱠᱤᱥᱟᱹᱲᱚᱜᱼᱟ᱾ ᱢᱮᱱ ᱠᱟᱛᱷᱟ᱾ ᱢᱮᱱ ᱠᱟᱛᱷᱟ ᱫᱚ ᱪᱮᱫ ᱠᱟᱱᱟ? ᱢᱮᱱ ᱠᱟᱛᱷᱟ ᱫᱚ ᱦᱩᱭᱩᱜ ᱠᱟᱱᱟ ᱡᱮ ᱢᱤᱫᱴᱟᱝ ᱟᱹᱲᱟᱹ ᱠᱟᱛᱷᱟ ᱥᱮ ᱡᱟᱦᱟᱸ ᱡᱤᱱᱤᱥ ᱨᱮᱱᱟᱜ ᱟᱨ ᱢᱤᱫ ᱧᱩᱛᱩᱢ, ᱚᱱᱟᱜᱮ ᱢᱮᱱ ᱠᱟᱛᱷᱟ ᱠᱚ ᱢᱮᱛᱟᱜ ᱠᱟᱱᱟ᱾ ᱢᱮᱱ ᱠᱟᱛᱷᱟ ᱨᱮ ᱛᱟᱦᱮᱱ ᱢᱤᱫᱴᱟᱝ ᱠᱟᱛᱷᱟ ᱨᱮᱜᱮ ᱵᱟᱨᱭᱟ ᱢᱮᱱᱮᱠ, ᱢᱤᱫᱴᱟᱝ ᱫᱚ ᱵᱟᱦᱮᱨ ᱨᱮᱱᱟᱜ ᱟᱨ ᱢᱤᱫᱴᱟᱝ ᱫᱚ ᱵᱷᱤᱛᱤᱨ ᱨᱮᱱᱟᱜ᱾ ᱱᱚᱣᱟ ᱢᱮᱱ ᱠᱟᱛᱷᱟ ᱦᱚᱸ ᱵᱷᱮᱱᱛᱟ ᱠᱟᱛᱷᱟ ᱞᱮᱠᱟᱜᱮ ᱯᱟᱹᱨᱥᱤ ᱠᱮᱱᱮᱴᱮᱡ ᱨᱮᱭᱟᱜ ᱜᱚᱲᱚᱭ ᱮᱢᱟ᱾ ᱢᱮᱱᱮᱠ, ᱡᱟᱦᱟᱸ ᱯᱟᱹᱨᱥᱤ ᱨᱮ ᱢᱮᱱ ᱠᱟᱛᱷᱟ ᱟᱨ ᱵᱷᱮᱱᱛᱟ ᱠᱟᱛᱷᱟ ᱡᱟᱹᱥᱛᱤ ᱠᱟᱭᱛᱮ ᱛᱟᱦᱮᱱᱟ, ᱚᱱᱟ ᱯᱟᱹᱨᱥᱤ ᱩᱱᱟᱹᱜ ᱜᱮ ᱠᱮᱴᱮᱡ ᱠᱤᱥᱟᱹᱲᱚᱜᱼᱟ᱾ ᱡᱮᱞᱮᱠᱟ ᱵᱚᱱ ᱧᱮᱞ ᱫᱟᱲᱮᱭᱟᱜᱼᱟ, ᱞᱟᱹᱭ ᱪᱟᱞ ᱠᱟᱛᱷᱟ ᱟᱨ ᱟᱨᱮᱡ ᱪᱟᱞ ᱫᱟᱜ ᱫᱚ ᱦᱟᱦᱟᱥ ᱜᱮᱭᱟ᱾ ᱱᱚᱣᱟ ᱨᱮᱱᱟᱜ ᱢᱮᱱ ᱠᱟᱛᱷᱟ ᱫᱚ ᱦᱩᱭᱩᱜᱼᱟ ᱯᱚᱨᱦᱟᱣ ᱠᱟᱛᱷᱟ᱾ ᱱᱚᱣᱟ ᱢᱮᱱ ᱠᱟᱛᱷᱟ ᱟᱨ ᱵᱷᱮᱱᱛᱟ ᱠᱟᱛᱷᱟ ᱫᱚ ᱢᱤᱫ ᱫᱤᱱ ᱛᱮ ᱵᱟᱝ ᱦᱩᱭ ᱟᱠᱟᱱᱟ᱾ ᱡᱩᱜᱽ ᱡᱩᱜᱽ ᱫᱷᱩᱨᱤᱭᱟᱹ ᱜᱷᱟᱨᱚᱸᱡᱽ ᱨᱮ ᱵᱚᱥᱚᱵᱟᱥ ᱟᱠᱟᱫ ᱢᱟᱹᱱᱢᱤ ᱠᱚ ᱜᱷᱟᱨᱚᱸᱡᱽ ᱡᱤᱭᱚᱱ ᱠᱷᱟᱸᱰᱟᱣ ᱞᱟᱹᱜᱤᱫ ᱛᱮ ᱱᱟᱱᱟ ᱦᱩᱱᱟᱹᱨ ᱠᱟᱹᱢᱤ ᱠᱚ ᱛᱟᱞᱟᱛᱮ ᱞᱟᱹᱠᱛᱤ ᱟᱠᱟᱱ ᱨᱮ ᱢᱮᱱ ᱠᱟᱛᱷᱟ ᱟᱨ ᱵᱷᱮᱱᱛᱟ ᱠᱟᱛᱷᱟ ᱠᱚ ᱛᱮᱭᱟᱨ ᱟᱠᱟᱣᱱᱟ᱾ ᱱᱚᱣᱟ ᱢᱮᱱ ᱠᱟᱛᱷᱟ ᱟᱨ ᱵᱷᱮᱱᱛᱟ ᱠᱟᱛᱷᱟ ᱫᱚ ᱥᱟᱹᱨᱤ ᱠᱟᱛᱷᱟ ᱥᱟᱹᱨᱤᱭᱟᱜ ᱛᱮ ᱟᱨ ᱡᱩᱠᱛᱤ ᱵᱩᱨᱫᱷᱤ ᱛᱤᱸᱜᱩ ᱠᱮᱴᱮᱡ ᱨᱮ ᱟᱹᱰᱤ ᱜᱚᱲᱚ ᱥᱚᱯᱚᱦᱚᱫ ᱮ ᱮᱢ ᱠᱟᱫᱟ᱾ ᱢᱮᱱ ᱠᱟᱛᱷᱟ ᱟᱨ ᱵᱷᱮᱱᱛᱟ ᱠᱟᱛᱷᱟ ᱫᱚ ᱥᱚᱱᱟᱜᱚᱲ ᱥᱤᱠᱲᱤ ᱛᱮ ᱛᱚᱞ ᱢᱮᱱᱟᱜᱼᱟ᱾ ᱥᱟᱶᱛᱟ ᱨᱮᱱᱟᱜ ᱨᱚᱱᱚᱲ ᱢᱟᱸᱪ ᱛᱮᱜᱮ ᱱᱚᱣᱟ ᱨᱚᱲ ᱨᱚᱱᱚᱲ ᱢᱟᱸᱪ ᱫᱚ ᱥᱟᱶᱛᱟ ᱨᱮ ᱜᱷᱚᱴᱟᱣ ᱟᱠᱟᱱᱟ᱾ ᱱᱟᱱᱟ ᱦᱩᱱᱟᱹᱨ ᱜᱷᱚᱴᱚᱱ ᱠᱚ ᱟᱛᱮ ᱜᱟᱜ ᱜᱟᱵᱟᱱ ᱟᱠᱟᱱᱟ᱾ ᱦᱚᱭᱛᱚ ᱚᱱᱟ ᱜᱷᱚᱴᱚᱱ ᱟᱫᱚ ᱟᱫᱚᱜ ᱨᱮᱦᱚᱸ ᱚᱱᱟ ᱨᱮᱱᱟᱜ ᱤᱛᱟᱹ ᱫᱚ ᱨᱩᱠᱷᱤᱭᱟᱹ ᱤᱫᱤᱜ ᱜᱮᱭᱟ᱾ ᱱᱚᱝᱠᱟ ᱜᱮ ᱥᱟᱱᱛᱟᱲᱤ ᱯᱟᱹᱨᱥᱤ ᱨᱮ ᱟᱹᱰᱤ ᱟᱛᱷᱟᱢ ᱢᱮᱱ ᱠᱟᱛᱷᱟ ᱟᱨ ᱵᱷᱮᱱᱛᱟ ᱠᱟᱛᱷᱟ ᱫᱚ ᱢᱮᱱᱟᱜᱼᱟ, ᱡᱟᱦᱟᱸ ᱫᱚ ᱫᱷᱟᱹᱨᱛᱤ ᱨᱮᱱᱟᱜ ᱠᱮᱴᱮᱡ ᱠᱤᱥᱟᱹᱬ ᱯᱟᱹᱨᱥᱤ ᱨᱮ ᱩᱱᱟᱹᱜ ᱜᱟᱱ ᱫᱚ ᱵᱟᱹᱱᱩᱜᱼᱟ᱾ ᱚᱱᱟᱛᱮ ᱥᱟᱱᱛᱟᱲᱤ ᱯᱟᱹᱨᱥᱤ ᱫᱷᱟᱹᱨᱛᱤ ᱨᱮ ᱢᱮᱱᱟᱜ ᱟᱹᱰᱤ ᱠᱮᱴᱮᱡ ᱠᱤᱥᱟᱹᱬ ᱯᱟᱹᱨᱥᱤ ᱠᱚ ᱢᱩᱫᱽᱨᱮ ᱢᱤᱫᱴᱟᱝ ᱧᱩᱢᱟᱱᱟᱜ ᱠᱟᱱᱟ᱾ ᱥᱟᱱᱛᱟᱲ ᱯᱟᱹᱨᱥᱤ ᱵᱷᱟᱨᱚᱛ ᱫᱤᱥᱚᱢ ᱢᱮᱱᱮᱠ ᱫᱷᱟᱹᱨᱛᱤ ᱨᱮᱱᱟᱜ ᱟᱹᱰᱤ ᱢᱟᱨᱮ ᱯᱟᱹᱨᱥᱤ ᱠᱟᱱᱟ᱾ ᱱᱤᱛ ᱦᱟᱹᱵᱤᱡ ᱫᱚᱢᱮ ᱵᱟᱝ ᱪᱟᱨᱪᱟᱣ ᱟᱠᱟᱱ ᱨᱮᱦᱚᱸ, ᱥᱟᱶᱛᱟ ᱛᱟᱞᱟ ᱞᱟᱭᱼᱞᱟᱠᱪᱟᱨ, ᱯᱚᱨᱚᱵᱽ ᱠᱚ ᱛᱟᱞᱟᱛᱮ ᱡᱟᱦᱟᱸ ᱩᱰᱟᱹᱝ ᱪᱟᱨᱪᱟᱣ ᱦᱮᱡ ᱟᱠᱟᱱᱟ, ᱚᱱᱟ ᱛᱮᱜᱮ ᱯᱟᱹᱨᱥᱤ ᱥᱤᱠᱲᱤ ᱫᱚ ᱵᱟᱝ ᱰᱷᱤᱞᱟᱹ ᱟᱠᱟᱱᱟ᱾ ᱚᱱᱟᱛᱮ ᱱᱤᱛ ᱚᱱᱟ ᱢᱮᱱ ᱠᱟᱛᱷᱟ ᱟᱨ ᱵᱷᱮᱱᱛᱟ ᱠᱟᱛᱷᱟ ᱥᱟᱱᱛᱟᱲᱤ ᱥᱟᱶᱦᱮᱫ ᱨᱮᱱᱟᱜ ᱜᱩᱱ ᱢᱟᱱᱟ ᱦᱤᱸᱥ ᱢᱮᱱᱛᱮ ᱜᱚᱴᱟ ᱟᱠᱟᱱᱟ᱾ ᱨᱚᱢᱚᱡᱽ ᱠᱟᱛᱷᱟ ᱟᱹᱭᱟᱹᱛ ᱨᱟᱹᱲ ᱛᱮᱭᱟᱨ ᱨᱮ ᱟᱹᱰᱤ ᱜᱚᱯᱚᱲᱚᱭ ᱮᱢ ᱟᱠᱟᱣᱟᱫᱟ᱾ ᱱᱤᱛ ᱚᱱᱟ ᱢᱮᱱ ᱠᱟᱛᱷᱟ ᱟᱨ ᱵᱷᱮᱱᱛᱟ ᱠᱟᱛᱷᱟ ᱨᱮᱭᱟᱜ ᱫᱟᱹᱭᱠᱟᱹ ᱠᱚᱵᱚᱱ ᱧᱮᱞᱟ᱾ ᱢᱮᱱ ᱠᱟᱛᱷᱟ ᱨᱮᱭᱟᱜ ᱫᱟᱹᱭᱠᱟᱹ ᱠᱚ᱾ ᱢᱤᱫ ᱨᱮ, ᱢᱚᱪᱟ ᱠᱟᱛᱷᱟ ᱜᱮ ᱥᱤᱵᱤᱞᱟ, ᱫᱟᱠᱟ ᱩᱛᱩ ᱫᱚ ᱵᱟᱝ᱾ ᱢᱚᱪᱟ ᱠᱟᱛᱷᱟ ᱜᱮ ᱥᱤᱵᱤᱞᱟ, ᱫᱟᱠᱟ ᱩᱛᱩ ᱫᱚ ᱵᱟᱝ᱾ ᱱᱚᱣᱟ ᱨᱮᱱᱟᱜ ᱢᱮᱱ ᱠᱟᱛᱷᱟ ᱫᱚ ᱦᱩᱭᱩᱜᱼᱟ ᱥᱤᱵᱤᱞ ᱵᱮᱵᱚᱦᱟᱨ᱾ ᱚᱱᱟ ᱛᱟᱭᱚᱢ ᱨᱮᱱᱟᱜ, ᱦᱟᱴᱟᱜ ᱛᱮ ᱦᱟᱹᱛᱤ ᱫᱚ ᱚᱦᱚᱢ ᱫᱟᱯᱟᱞᱮᱭᱟ᱾ ᱦᱟᱴᱟᱜ ᱛᱮ ᱦᱟᱹᱛᱤ ᱫᱚ ᱚᱦᱚᱢ ᱫᱟᱯᱟᱞᱮᱭᱟ᱾ ᱱᱚᱣᱟ ᱨᱮᱱᱟᱜ ᱢᱮᱱ ᱠᱟᱛᱷᱟ ᱫᱚ ᱦᱩᱭᱩᱜᱼᱟ ᱠᱟᱹᱭ ᱫᱟᱯᱟᱞ᱾ ᱚᱱᱟ ᱛᱟᱭᱚᱢ ᱨᱮᱱᱟᱜ, ᱠᱟᱲᱟ ᱫᱚ ᱢᱤᱫ ᱫᱷᱟᱣ ᱜᱮ ᱦᱟᱯᱟᱭ ᱟᱫᱟ᱾ ᱠᱟᱬᱟ ᱫᱚ ᱢᱤᱫ ᱫᱷᱟᱣ ᱜᱮ ᱦᱟᱯᱟᱭ ᱟᱫᱟ᱾ ᱱᱚᱣᱟ ᱨᱮᱱᱟᱜ ᱢᱮᱱ ᱠᱟᱛᱷᱟ ᱫᱚ ᱦᱩᱭᱩᱜ ᱠᱟᱱᱟ, ᱢᱟᱹᱱᱢᱤ ᱫᱚ ᱢᱤᱫ ᱫᱷᱟᱣ ᱜᱮ ᱴᱷᱚᱠᱟᱜᱼᱟᱭ᱾ ᱚᱱᱟ ᱛᱟᱭᱚᱢ ᱨᱮᱱᱟᱜ, ᱛᱟᱦᱮᱱ ᱨᱮᱢᱟ ᱦᱟᱴᱟᱜ ᱦᱟᱴᱟᱜ, ᱵᱟᱹᱱᱩᱜ ᱨᱮᱫᱚ ᱵᱟᱴᱟᱜ ᱵᱟᱴᱟᱜ᱾ ᱱᱚᱣᱟ ᱨᱮᱱᱟᱜ ᱢᱮᱱ ᱠᱟᱛᱷᱟ ᱫᱚ ᱦᱩᱭᱩᱜᱼᱟ ᱟᱵᱷᱩᱞᱠᱟᱹᱣ ᱠᱷᱚᱨᱚᱪ᱾ ᱚᱱᱟ ᱛᱟᱭᱚᱢ ᱨᱮᱱᱟᱜ, ᱴᱟᱠᱟ ᱠᱷᱟᱱ ᱜᱮ ᱵᱟᱹᱦᱩ, ᱫᱟᱠᱟ ᱠᱷᱟᱱ ᱜᱮ ᱠᱟᱹᱦᱩ᱾ ᱱᱚᱣᱟ ᱨᱮᱱᱟᱜ ᱢᱮᱱ ᱠᱟᱛᱷᱟ ᱫᱚ ᱦᱩᱭᱩᱜᱼᱟ, ᱴᱟᱠᱟ ᱛᱮ ᱥᱟᱱᱟᱢᱟᱜ ᱜᱮ ᱧᱟᱢᱚᱜᱼᱟ᱾ ᱚᱱᱟ ᱛᱟᱭᱚᱢ ᱨᱮᱱᱟᱜ, ᱥᱟᱦᱟᱣ ᱠᱷᱟᱱᱮᱢ ᱞᱟᱦᱟᱜᱼᱟ᱾ ᱥᱟᱦᱟᱣ ᱠᱷᱟᱱᱮᱢ ᱞᱟᱦᱟᱜᱼᱟ᱾ ᱱᱚᱣᱟ ᱨᱮᱱᱟᱜ ᱢᱮᱱ ᱠᱟᱛᱷᱟ ᱫᱚ ᱦᱩᱭᱩᱜᱼᱟ, ᱠᱟᱹᱢᱤ ᱨᱮ ᱨᱤᱠᱤᱲ᱾ ᱵᱷᱮᱱᱛᱟ ᱠᱟᱛᱷᱟ ᱨᱮᱭᱟᱜ ᱫᱟᱹᱭᱠᱟᱹ ᱠᱚ᱾ ᱯᱳᱭᱞᱳ ᱨᱮᱱᱟᱜ, ᱪᱷᱟᱛᱟ ᱫᱟᱨᱮ᱾ ᱱᱚᱣᱟ ᱨᱮᱱᱟᱜ ᱵᱷᱮᱱᱛᱟ ᱠᱟᱛᱷᱟ ᱫᱚ ᱦᱩᱭᱩᱜᱼᱟ ᱡᱟᱶᱟᱭ᱾ ᱢᱮᱫ ᱢᱟᱨᱥᱟᱞ᱾ ᱱᱚᱣᱟ ᱨᱮᱱᱟᱜ ᱵᱷᱮᱱᱛᱟ ᱠᱟᱛᱷᱟ ᱫᱚ ᱦᱩᱭᱩᱜᱼᱟ ᱥᱤᱠᱷᱱᱟᱹᱛ᱾ ᱧᱤᱫᱟᱹ ᱯᱮᱲᱟ᱾ ᱱᱚᱣᱟ ᱨᱮᱱᱟᱜ ᱵᱷᱮᱱᱛᱟ ᱠᱟᱛᱷᱟ ᱫᱚ ᱦᱩᱭᱩᱜᱼᱟ ᱠᱳᱢᱵᱽᱲᱳ᱾ ᱥᱟᱠᱟᱢ ᱚᱲᱮᱡ᱾ ᱱᱚᱣᱟ ᱨᱮᱱᱟᱜ ᱵᱷᱮᱱᱛᱟ ᱠᱟᱛᱷᱟ ᱫᱚ ᱦᱩᱭᱩᱜᱼᱟ ᱥᱤ ᱯᱩᱨᱩᱥᱟᱜ ᱥᱟᱹᱜᱟᱹᱭ ᱛᱚᱯᱟᱜ᱾ ᱥᱤᱨᱚᱢ ᱜᱮᱞᱮ᱾ ᱱᱚᱣᱟ ᱨᱮᱱᱟᱜ ᱵᱷᱮᱱᱛᱟ ᱠᱟᱛᱷᱟ ᱫᱚ ᱦᱩᱭᱩᱜᱼᱟ ᱠᱩᱲᱤ ᱦᱚᱯᱚᱱ᱾ ᱯᱤᱞᱪᱩ ᱨᱟᱥᱟ᱾ ᱱᱚᱣᱟ ᱨᱮᱱᱟᱜ ᱵᱷᱮᱱᱛᱟ ᱠᱟᱛᱷᱟ ᱫᱚ ᱦᱩᱭᱩᱜᱼᱟ ᱦᱟᱹᱲᱤ᱾ ᱠᱩᱰᱟᱹᱢ ᱪᱟᱸᱪᱤᱨ᱾ ᱱᱚᱣᱟ ᱨᱮᱱᱟᱜ ᱵᱷᱮᱱᱛᱟ ᱠᱟᱛᱷᱟ ᱫᱚ ᱦᱩᱭᱩᱜᱼᱟ ᱥᱤᱢ᱾ ᱠᱟᱨᱟᱢ ᱵᱤᱫ᱾ ᱱᱚᱣᱟ ᱨᱮᱱᱟᱜ ᱵᱷᱮᱱᱛᱟ ᱠᱟᱛᱷᱟ ᱫᱚ ᱦᱩᱭᱩᱜᱼᱟ ᱩᱯᱟᱹᱥ᱾